ᱱᱚᱣᱟ ᱵᱷᱟᱨᱚᱛ ᱫᱤᱥᱚᱢ ᱨᱤᱱ ᱥᱟᱱᱟᱢ ᱠᱚ ᱡᱚᱦᱟᱨ᱾ ᱤᱧ ᱵᱤ ᱟᱨ ᱥᱚᱨᱮᱱ, ᱥᱮᱠᱨᱮᱴᱟᱨᱤ ᱟᱹᱫᱤᱢ ᱰᱮᱵᱷᱞᱚᱯᱢᱮᱱᱴ ᱥᱳᱥᱟᱭᱴᱤ ᱡᱷᱟᱲᱠᱷᱚᱸᱰ, ᱟᱯᱮ ᱥᱟᱱᱟᱢ ᱠᱚᱧ ᱥᱟᱹᱜᱩᱱ ᱫᱟᱨᱟᱢᱟ ᱱᱚᱣᱟ ᱢᱤᱫᱴᱟᱝ ᱦᱩᱰᱤᱧ ᱫᱷᱟᱨᱟ ᱵᱷᱤᱰᱤᱭᱳ ᱨᱮ᱾ ᱱᱚᱣᱟ ᱵᱷᱤᱰᱤᱭᱳ ᱢᱟᱫᱽᱫᱷᱚᱢ ᱛᱮ ᱤᱧ ᱱᱚᱣᱟ ᱞᱟᱹᱭ ᱥᱟᱱᱟᱧ ᱠᱟᱱᱟ, ᱟᱹᱫᱤᱢ ᱰᱮᱵᱷᱞᱚᱯᱢᱮᱱᱴ ᱥᱳᱥᱟᱭᱴᱤ ᱱᱚᱣᱟ ᱵᱷᱟᱨᱚᱛ ᱫᱤᱥᱚᱢ ᱨᱮ ᱱᱤᱛᱚᱝ ᱱᱚᱣᱟ ᱡᱷᱟᱲᱠᱷᱚᱸᱰ ᱠᱷᱚᱱ ᱠᱟᱹᱢᱤ ᱮᱦᱚᱵ ᱟᱠᱟᱱᱟ᱾ ᱟᱹᱫᱤᱵᱟᱹᱥᱤ ᱠᱚᱣᱟᱜ ᱦᱟᱯᱲᱟᱢ ᱯᱤᱞᱪᱩ ᱛᱤᱠᱤᱱᱟᱜ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱠᱟᱹᱢᱤ ᱟᱛᱨᱮ ᱟᱠᱟᱱᱟ, ᱚᱱᱟ ᱯᱩᱨᱟᱹᱣ ᱞᱟᱹᱜᱤᱫ ᱠᱟᱱᱟ᱾ ᱱᱚᱣᱟ ᱠᱟᱹᱢᱤ ᱯᱩᱨᱟᱹᱣ ᱞᱟᱹᱜᱤᱫ ᱜᱩᱨᱩ ᱜᱚᱢᱠᱮ ᱞᱟᱹᱭ ᱟᱠᱟᱫᱼᱟᱭ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱟᱵᱚᱣᱟᱜ ᱡᱟᱹᱛᱤ, ᱟᱵᱚᱣᱟᱜ ᱥᱟᱶᱛᱟ, ᱟᱵᱚᱣᱟᱜ ᱞᱟᱠᱪᱟᱨ, ᱟᱵᱚᱣᱟᱜ ᱫᱷᱚᱨᱚᱢ, ᱟᱵᱚᱣᱟᱜ ᱥᱮᱪᱮᱫ ᱦᱚᱨ ᱰᱟᱦᱟᱨ ᱮᱴᱟᱜ ᱡᱟᱦᱟᱸᱭ ᱠᱚᱫᱚ ᱵᱟᱠᱚ ᱧᱮᱞᱟ, ᱟᱵᱚ ᱜᱮ ᱧᱮᱞ ᱦᱩᱭ ᱟᱵᱚᱱᱟ᱾ ᱱᱤᱛᱟᱜ ᱚᱠᱛᱚ ᱨᱮ ᱜᱩᱨᱩ ᱜᱚᱢᱠᱮ ᱞᱟᱹᱭ ᱞᱮᱫᱼᱟᱭ, ᱫᱤᱥᱚᱢ ᱫᱟᱬᱟᱱ ᱡᱚᱦᱚᱜ ᱟᱥᱟᱢ ᱠᱷᱚᱱ ᱮᱦᱚᱵ ᱠᱟᱛᱮᱫ ᱵᱤᱦᱟᱨ, ᱵᱮᱝᱜᱚᱞ, ᱩᱲᱤᱥᱥᱟ ᱫᱷᱟᱹᱨᱤᱡ ᱫᱟᱫᱟ ᱢᱤᱫ ᱞᱮᱛᱟᱲ ᱜᱮ᱾ ᱨᱚᱲ ᱦᱚᱸ ᱛᱟᱵᱚ ᱢᱤᱫ ᱜᱮᱭᱟ, ᱨᱟᱭ ᱦᱚᱸ ᱛᱟᱵᱚ ᱢᱤᱫ ᱜᱮᱭᱟ᱾ ᱪᱮᱫᱟᱜ ᱵᱟᱵᱚ ᱢᱤᱫᱚᱜ ᱫᱟᱫᱟ ᱚᱞᱚᱜ ᱯᱚᱲᱦᱚᱱ ᱨᱮ? ᱱᱚᱣᱟ ᱠᱟᱛᱷᱟ ᱵᱩᱡᱷᱟᱹᱣ ᱱᱤᱛᱟᱜ ᱚᱠᱛᱚ ᱨᱮ ᱟᱹᱰᱤ ᱞᱟᱹᱠᱛᱤ ᱟᱠᱟᱱᱟ᱾ ᱛᱮᱦᱮᱧ ᱥᱟᱱᱛᱟᱲᱤ ᱯᱟᱹᱨᱥᱤ ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱥᱟ ᱟᱠᱟᱱᱟ᱾ ᱛᱮᱦᱮᱧ ᱥᱟᱱᱛᱟᱲᱤ ᱯᱟᱹᱨᱥᱤ ᱛᱮ ᱥᱟᱦᱤᱛᱭᱚ ᱮᱠᱟᱰᱮᱢᱤ ᱦᱚᱸ ᱯᱩᱨᱚᱥᱠᱟᱨᱮ ᱮᱢᱟ ᱠᱚ ᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱥᱟᱱᱛᱟᱲᱤ ᱯᱟᱹᱨᱥᱤ ᱛᱮ ᱠᱞᱟᱥ 1 ᱠᱷᱚᱱᱟᱜ ᱚᱞ ᱯᱟᱲᱦᱟᱣ ᱱᱚᱣᱟ ᱵᱷᱟᱨᱚᱛ ᱨᱮᱭᱟᱜ ᱚᱠᱟ ᱨᱟᱡᱽ ᱨᱮᱦᱚᱸ ᱵᱟᱭ ᱮᱦᱚᱵ ᱟᱠᱟᱱᱟ᱾ ᱵᱟᱝᱜᱟᱞ ᱨᱮ ᱱᱚᱜᱼᱚᱭ ᱢᱚᱢᱚᱛᱟ ᱵᱮᱱᱟᱨᱡᱤᱭᱟᱜ ᱟᱱᱟᱭᱩᱨ ᱛᱮ ᱮᱛᱚᱦᱚᱵ ᱨᱮᱭᱟᱜ ᱮ ᱜᱟᱞᱚᱪ ᱟᱠᱟᱫᱼᱟ ᱟᱨ ᱵᱟᱝ ᱥᱣᱤᱠᱨᱤᱛᱤ ᱮᱢ ᱟᱠᱟᱫᱼᱟᱭ᱾ ᱩᱰᱤᱥᱟ ᱨᱮᱦᱚᱸ, ᱢᱮᱱᱠᱷᱟᱱ ᱡᱷᱟᱲᱠᱷᱚᱸᱰ ᱨᱮᱫᱚ ᱱᱤᱛ ᱫᱷᱟᱹᱨᱤᱡ ᱟᱹᱣᱨᱤᱭᱟᱜᱼᱟ᱾ ᱨᱚᱜᱷᱩᱵᱚᱨ ᱥᱚᱨᱠᱟᱨ ᱨᱮ 2017 ᱨᱮ ᱢᱤᱫᱴᱟᱝ ᱱᱳᱴᱤᱯᱷᱤᱠᱮᱥᱚᱱ ᱦᱮᱡ ᱞᱮᱱᱟ᱾ ᱚᱱᱟ ᱱᱳᱴᱤᱯᱷᱤᱠᱮᱥᱚᱱ ᱨᱮ ᱚᱞ ᱪᱤᱠᱤ ᱛᱮ ᱚᱞ ᱯᱟᱲᱦᱟᱣ ᱜᱷᱟᱱᱴᱤ ᱣᱟᱭᱤᱡ ᱠᱟᱛᱷᱟ ᱛᱟᱦᱮᱸ ᱠᱟᱱᱟ᱾ ᱢᱮᱱᱠᱷᱟᱱ ᱥᱚᱨᱠᱟᱨ ᱵᱚᱫᱚᱞ ᱮᱱᱟᱭ, ᱠᱟᱹᱢᱤ ᱵᱟᱭ ᱯᱩᱨᱟᱹᱣ ᱞᱮᱱᱟ᱾ ᱮᱱᱠᱷᱟᱱ ᱱᱚᱣᱟ ᱟᱵᱚ ᱥᱟᱱᱛᱟᱲ ᱠᱚ ᱞᱟᱹᱜᱤᱫ, ᱥᱟᱱᱛᱟᱲᱤ ᱵᱷᱟᱥᱟ ᱞᱟᱹᱜᱤᱫ ᱟᱹᱰᱤ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱛᱮᱦᱮᱧ ᱟᱯᱮ ᱠᱚᱴᱷᱮᱱ ᱫᱚ ᱱᱚᱣᱟ ᱤᱧ ᱱᱮᱦᱚᱨᱚᱜ ᱥᱟᱱᱟᱧᱟ, ᱟᱹᱫᱤᱢ ᱰᱮᱵᱷᱞᱚᱯᱢᱮᱱᱴ ᱥᱳᱥᱟᱭᱴᱤ ᱥᱟᱯᱳᱨᱴ ᱯᱮ ᱛᱟᱵᱚ᱾ ᱟᱹᱫᱤᱢ ᱰᱮᱵᱷᱞᱚᱯᱢᱮᱱᱴ ᱥᱳᱥᱟᱭᱴᱤᱭᱟᱜ ᱵᱟᱭᱞᱚᱡᱽ, ᱟᱹᱫᱤᱢ ᱰᱮᱵᱷᱞᱚᱯᱢᱮᱱᱴ ᱥᱳᱥᱟᱭᱴᱤᱭᱟᱜ ᱠᱟᱹᱢᱤ ᱦᱚᱨᱟ, ᱟᱹᱫᱤᱢ ᱰᱮᱵᱷᱞᱚᱯᱢᱮᱱᱴ ᱥᱳᱥᱟᱭᱴᱤᱭᱟᱜ ᱟᱭᱰᱤᱭᱳᱞᱚᱡᱤ, ᱱᱚᱣᱟ ᱤᱧᱤᱧ ᱥᱮᱭᱟᱨᱟ᱾ ᱢᱮᱱᱠᱷᱟᱱ ᱥᱟᱢᱟᱝ ᱨᱮ ᱫᱩᱲᱩᱵ ᱠᱟᱛᱮ ᱟᱹᱰᱤᱜᱟᱱ ᱡᱤᱱᱤᱥ ᱢᱮᱱᱟᱜᱼᱟ, ᱡᱟᱦᱟᱸ ᱠᱟᱹᱢᱤ ᱪᱷᱩᱴᱟᱹᱣ ᱦᱩᱭ ᱟᱠᱟᱱᱟ, ᱤᱧ ᱦᱚᱧ ᱮᱠᱞᱟᱜ ᱠᱟᱱᱟ᱾ ᱠᱟᱹᱢᱤ ᱟᱹᱰᱤᱜᱟᱱ ᱵᱟᱝ ᱜᱟᱱᱚᱜ ᱠᱟᱱᱟ᱾ ᱛᱮᱦᱮᱧ ᱟᱵᱚᱣᱟᱜ ᱥᱟᱶᱛᱟ ᱨᱮ ᱟᱹᱰᱤᱜᱟᱱ ᱚᱞ ᱯᱟᱲᱦᱟᱣ ᱦᱚᱲ ᱢᱮᱱᱟᱜ ᱠᱚᱣᱟ, ᱟᱹᱰᱤᱜᱟᱱ ᱜᱨᱮᱡᱩᱭᱮᱴ ᱠᱚᱲᱟ ᱠᱩᱲᱤ ᱠᱚ ᱢᱮᱱᱟᱜ ᱠᱚᱣᱟ, ᱟᱹᱰᱤᱜᱟᱱ PhD ᱠᱚᱲᱟ ᱠᱩᱲᱤ ᱠᱚ ᱢᱮᱱᱟᱜ ᱠᱚᱣᱟ᱾ ᱢᱮᱱᱠᱷᱟᱱ ᱥᱟᱶᱛᱟ ᱞᱟᱹᱜᱤᱫ, ᱢᱮᱱᱠᱷᱟᱱ ᱟᱵᱚᱣᱟᱜ ᱥᱮᱪᱮᱫ ᱞᱟᱹᱜᱤᱫ, ᱢᱮᱱᱠᱷᱟᱱ ᱟᱵᱚᱣᱟᱜ ᱞᱟᱠᱪᱟᱨ ᱞᱟᱹᱜᱤᱫ ᱛᱤᱱᱟᱹᱜ ᱠᱚ ᱠᱟᱹᱢᱤᱭᱮᱫᱼᱟ, ᱛᱤᱱᱟᱹᱜ ᱵᱟᱝᱟ, ᱟᱹᱰᱤ ᱠᱚᱢ ᱜᱮᱠᱚ ᱧᱮᱞᱚᱜ ᱠᱟᱱᱟ᱾ ᱚᱱᱟ ᱞᱟᱹᱜᱤᱫ ᱛᱮ ᱤᱧᱤᱧ ᱩᱭᱦᱟᱹᱨᱟ ᱡᱮ ᱟᱯᱮ ᱠᱚ ᱥᱟᱯᱳᱨᱴ ᱯᱮ, ᱥᱟᱯᱳᱨᱴ ᱮᱢᱚᱜ ᱯᱮ ᱛᱟᱵᱚ᱾ ᱟᱨ ᱱᱚᱣᱟ ᱫᱤᱥᱚᱢ ᱨᱮ ᱥᱟᱱᱛᱟᱲᱤ ᱵᱷᱟᱥᱟ ᱛᱮ, ᱥᱟᱱᱛᱟᱲᱤ ᱯᱟᱹᱨᱥᱤ ᱛᱮ ᱚᱞ ᱯᱟᱲᱦᱟᱣ ᱪᱮᱫ ᱞᱮᱠᱟᱨᱮ ᱮᱦᱚᱵᱚᱜᱼᱟ, ᱯᱨᱟᱭᱵᱷᱮᱴ ᱥᱮᱠᱴᱚᱨ ᱨᱮ, ᱜᱚᱨᱢᱮᱱᱴ ᱥᱮᱠᱴᱚᱨ ᱨᱮ, ᱱᱚᱣᱟ ᱪᱮᱫ ᱞᱮᱠᱟᱨᱮ ᱮᱥᱴᱟᱵᱞᱤᱥᱢᱮᱱᱴ ᱜᱟᱱᱚᱜᱼᱟ, ᱱᱚᱣᱟ ᱨᱮᱭᱟᱜ ᱟᱵᱚ ᱵᱚ ᱨᱤᱠᱟᱹᱭᱟ᱾ ᱥᱟᱶ ᱥᱟᱶᱛᱮ ᱛᱮᱦᱮᱧ ᱡᱟᱦᱟᱸ ᱛᱤᱱᱟᱹᱜ ᱦᱚᱲ ᱜᱮ ᱱᱚᱠᱨᱤ ᱪᱟᱹᱠᱨᱤ ᱨᱮ ᱢᱮᱱᱟᱜ ᱵᱚᱱᱟ, ᱥᱟᱱᱛᱟᱲ ᱨᱮ ᱯᱟᱞᱮᱱ ᱟᱹᱰᱤ ᱥᱟᱸᱜᱮ ᱦᱚᱲ ᱢᱮᱱᱟᱜ ᱠᱚᱣᱟ, ᱢᱮᱱᱠᱷᱟᱱ ᱱᱚᱠᱨᱤ ᱪᱟᱹᱠᱨᱤᱭᱟᱱ ᱦᱚᱲ ᱠᱚᱣᱟᱜ ᱥᱟᱯᱳᱨᱴ ᱵᱟᱭ ᱧᱟᱢᱚᱜ ᱠᱟᱱᱟ᱾ ᱛᱚᱵᱮ ᱱᱤᱡᱮᱨᱟᱜ ᱯᱟᱹᱨᱥᱤ, ᱱᱤᱡᱮᱨᱟᱜ ᱵᱷᱟᱥᱟ, ᱱᱤᱡᱮᱨᱟᱜ ᱪᱤᱠᱤ ᱞᱟᱹᱜᱤᱫ ᱛᱮ ᱡᱩᱫᱤ ᱟᱵᱚᱨᱮᱱ ᱱᱚᱠᱨᱤ ᱪᱟᱹᱠᱨᱤᱭᱟᱱ ᱦᱚᱲ ᱦᱚᱸ ᱵᱟᱠᱚ ᱥᱟᱯᱳᱨᱴᱚᱜᱼᱟ, ᱤᱧᱟᱹᱜ ᱱᱮᱦᱚᱨ ᱫᱚ ᱱᱚᱣᱟ ᱠᱟᱱᱟ ᱡᱮ ᱛᱮᱦᱮᱧ ᱟᱯᱮ ᱯᱷᱤᱡᱤᱠᱮᱞᱤ ᱡᱩᱫᱤ ᱵᱟᱝ ᱯᱮ ᱥᱟᱯᱳᱨᱴ ᱫᱟᱲᱮᱭᱟᱜᱼᱟ, ᱮᱱᱠᱷᱟᱱ ᱫᱚ ᱦᱚᱲᱢᱚ ᱜᱚᱲᱚ ᱵᱟᱝᱠᱷᱟᱱ ᱫᱚ ᱯᱩᱭᱥᱟᱹ ᱜᱚᱲᱚ ᱦᱚᱸ ᱱᱤᱛᱟᱜ ᱥᱚᱢᱚᱭ ᱨᱮ ᱟᱹᱰᱤ ᱢᱟᱨᱟᱝ ᱜᱚᱲᱚ ᱠᱟᱱᱟ᱾ ᱚᱱᱟ ᱜᱚᱲᱚ ᱦᱚᱸ ᱞᱟᱹᱠᱛᱤ ᱠᱟᱱᱟ᱾ ᱟᱨ ᱱᱚᱣᱟ ᱫᱚ ᱥᱮᱨᱢᱟ ᱨᱮ ᱢᱤᱫ ᱫᱷᱟᱣ ᱚᱰᱤᱴ ᱦᱚᱸ ᱦᱩᱭᱩᱜᱼᱟ, ᱟᱨ ᱚᱱᱟ ᱚᱰᱤᱴ ᱦᱚᱸ ᱟᱯᱮ ᱯᱮ ᱧᱮᱞ ᱫᱟᱲᱮᱭᱟᱜᱼᱟ᱾ ᱢᱮᱱᱠᱷᱟᱱ ᱚᱯᱷᱤᱥ ᱵᱷᱤᱡᱤᱴ ᱠᱟᱛᱮᱫ ᱟᱨ ᱵᱟᱝ ᱟᱹᱫᱤᱢ ᱰᱮᱵᱷᱞᱚᱯᱢᱮᱱᱴ ᱥᱳᱥᱟᱭᱴᱤ ᱨᱮᱱ ᱚᱨᱜᱟᱱᱟᱭᱡᱮᱥᱚᱱ ᱢᱮᱢᱵᱟᱨ ᱠᱚ ᱟᱛᱮᱫ ᱚᱱᱟ ᱯᱮ ᱧᱟᱢ ᱫᱟᱲᱮᱭᱟᱜᱼᱟ᱾ ᱢᱮᱱᱠᱷᱟᱱ ᱱᱚᱣᱟ ᱨᱮ ᱤᱧᱤᱧ ᱧᱮᱞᱮᱜᱼᱟ ᱟᱨᱛᱷᱤᱠ ᱥᱚᱦᱟᱭᱚᱛᱟ ᱥᱮ ᱯᱷᱟᱭᱱᱮᱱᱥᱤᱭᱟᱞ ᱥᱟᱯᱳᱨᱴᱤᱝ ᱟᱵᱚᱣᱟᱜ ᱠᱚᱢᱭᱩᱱᱤᱴᱤ ᱨᱮ ᱟᱹᱰᱤ ᱠᱚᱢ ᱜᱮᱭᱟ, ᱡᱟᱦᱟᱸ ᱠᱷᱟᱹᱛᱤᱨ ᱛᱮ ᱛᱮᱦᱮᱧ 15 ᱥᱟᱞ ᱤᱧ ᱥᱳᱥᱟᱭᱴᱤ ᱨᱮ ᱱᱚᱜᱼᱚᱭ ᱥᱟᱱᱛᱟᱲ ᱥᱟᱶᱛᱟ ᱨᱮ ᱠᱟᱹᱢᱤ ᱢᱤᱫ ᱜᱤᱫᱽᱨᱟᱹ ᱠᱷᱚᱱᱤᱧ ᱮᱦᱚᱵ ᱞᱮᱜᱼᱟ, ᱢᱮᱱᱠᱷᱟᱱ ᱱᱤᱛᱚᱝ ᱫᱷᱟᱹᱨᱤᱡ ᱤᱧ ᱧᱮᱞᱮᱜᱼᱟ ᱛᱤᱱᱟᱹᱝ ᱜᱟᱱ ᱠᱟᱹᱢᱤ ᱫᱚ ᱤᱧ ᱛᱮᱫ ᱛᱤᱧ ᱜᱟᱱᱮᱜᱼᱟ, ᱛᱤᱱᱟᱹᱜ ᱜᱟᱱ ᱠᱟᱹᱢᱤ ᱫᱚ ᱱᱤᱛ ᱫᱷᱟᱹᱨᱤᱡ ᱵᱟᱹᱧ ᱜᱟᱱ ᱫᱟᱲᱮᱭᱟᱜ ᱠᱟᱱᱟ, ᱟᱨ ᱞᱮᱠ ᱚᱯᱷ ᱤᱠᱳᱱᱚᱢᱤᱠ᱾ ᱥᱳ ᱤᱧᱤᱧ ᱩᱭᱦᱟᱹᱨᱟ, I am coming there, I am coming there, go, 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 ᱵᱟᱹᱵᱩ, ᱜᱳ᱾ ᱥᱳ ᱤᱧᱤᱧ ᱩᱭᱦᱟᱹᱨᱟ ᱡᱮ ᱟᱯᱮ ᱠᱚ ᱟᱵᱚ ᱠᱚᱣᱟᱜ ᱡᱩᱫᱤ ᱥᱟᱯᱳᱨᱴᱤᱝ ᱛᱟᱦᱮᱱᱟ ᱛᱮᱦᱮᱧ, ᱮᱱᱠᱷᱟᱱ ᱯᱟᱞᱮᱱ ᱟᱹᱰᱤ ᱜᱟᱱ ᱠᱟᱹᱢᱤ ᱵᱚ ᱫᱟᱲᱮᱭᱟᱜᱼᱟ᱾ ᱚᱞᱪᱤᱠᱤ ᱨᱮᱱᱟᱜ ᱠᱟᱹᱢᱤ ᱮᱦᱚᱵ ᱟᱠᱟᱱᱟ᱾ ᱤᱧᱤᱧ ᱩᱭᱦᱟᱹᱨᱮᱜᱼᱟ ᱡᱮ ᱱᱚᱜᱼᱚᱭ 100 ᱥᱮᱨᱢᱟ ᱯᱩᱨᱟᱹᱣᱮᱱᱟ, ᱚᱞᱪᱤᱠᱤ ᱱᱤᱛᱚᱝ ᱨᱮᱦᱚᱸ 100% ᱥᱟᱱᱛᱟᱲ ᱦᱚᱲ ᱠᱚ ᱥᱮ 100% ᱥᱟᱱᱛᱟᱞᱤ ᱵᱟᱵᱚ ᱚᱞ ᱯᱟᱲᱦᱟᱣ ᱟᱠᱟᱱᱟ᱾ ᱱᱚᱣᱟ ᱟᱹᱰᱤ ᱟᱵᱚ ᱞᱟᱹᱜᱤᱫ ᱫᱩᱠ ᱨᱮᱭᱟᱜ ᱠᱟᱛᱷᱟ ᱜᱮ ᱠᱟᱱᱟ᱾ ᱤᱧᱤᱧ ᱩᱭᱦᱟᱹᱨᱮᱜᱼᱟ ᱛᱮᱦᱮᱧ ᱚᱱᱟ ᱥᱟᱶ ᱥᱟᱶᱛᱮ ᱟᱭᱢᱟ ᱟᱨᱦᱚᱸ ᱠᱟᱹᱢᱤ ᱢᱮᱱᱟᱜᱼᱟ ᱥᱚᱢᱟᱡᱽ ᱨᱮ ᱮᱣᱟᱨᱱᱮᱥ ᱞᱟᱹᱜᱤᱫ, ᱡᱟᱦᱟᱸ ᱟᱹᱫᱤᱢ ᱰᱮᱵᱷᱞᱚᱯᱢᱮᱱᱴ ᱥᱳᱥᱟᱭᱴᱤᱭᱟᱜ ᱛᱤᱱᱟᱹᱜ ᱜᱟᱱ ᱠᱟᱹᱢᱤ ᱟᱯᱮ ᱯᱮ ᱧᱮᱞᱮᱫ ᱜᱮᱭᱟ, ᱛᱤᱱᱟᱹᱜ ᱜᱟᱱ ᱠᱟᱹᱢᱤ ᱫᱚ ᱵᱟᱯᱮ ᱧᱮᱞ ᱟᱠᱟᱜᱼᱟ᱾ ᱛᱚᱵᱮ ᱛᱤᱱᱟᱹᱜ ᱜᱟᱱ ᱡᱤᱱᱤᱥ ᱫᱚ ᱱᱤᱛᱚᱝ ᱫᱷᱟᱹᱨᱤᱡ ᱤᱧ ᱚᱱᱟ ᱵᱟᱹᱧ ᱯᱟᱥᱱᱟᱣ ᱟᱠᱟᱜᱼᱟ, ᱚᱱᱟ ᱵᱟᱹᱧ ᱥᱚᱫᱚᱨ ᱟᱠᱟᱜᱼᱟ, ᱡᱟᱦᱟᱸ ᱫᱚ ᱵᱷᱤᱛᱨᱤ ᱨᱮ ᱠᱟᱹᱢᱤ ᱚᱱᱟ ᱱᱤᱛᱚᱝ ᱪᱟᱹᱞᱩ ᱟᱠᱟᱱᱟ᱾ ᱮᱱᱠᱷᱟᱱ ᱱᱚᱣᱟ ᱨᱮ ᱟᱯᱮᱭᱟᱜ ᱯᱷᱟᱭᱱᱮᱱᱥᱤᱭᱟᱞ ᱥᱟᱯᱳᱨᱴ ᱫᱚᱨᱠᱟᱨᱚᱜ ᱠᱟᱱᱟ᱾ ᱱᱚᱠᱨᱤ ᱪᱟᱹᱠᱨᱤᱭᱟᱱ ᱦᱚᱲ ᱟᱨ ᱥᱟᱶᱛᱮ ᱡᱟᱦᱟᱸ ᱛᱤᱱᱟᱹᱜ ᱜᱮ ᱚᱱᱠᱟᱱ ᱥᱟᱶᱛᱟ ᱥᱩᱥᱟᱹᱨᱤᱭᱟᱹ, ᱫᱷᱚᱨᱚᱢ ᱟᱹᱭᱩᱨᱤᱭᱟᱹ, ᱫᱷᱚᱨᱚᱢ ᱜᱟᱹᱠᱷᱩᱲᱤᱭᱟᱹ ᱠᱚ ᱟᱵᱚ ᱠᱷᱮᱨᱣᱟᱲ ᱥᱟᱶᱛᱟ ᱨᱮ ᱢᱮᱱᱟᱜ ᱵᱚᱱᱟ, ᱟᱯᱮ ᱠᱚ ᱟᱵᱚ ᱠᱚᱣᱟᱜ ᱜᱚᱲᱚ ᱛᱟᱦᱮᱱ ᱢᱟ᱾ ᱥᱟᱶᱛᱮ ᱱᱚᱣᱟ ᱢᱤᱫᱴᱟᱝ ᱨᱤᱥᱤᱯᱴ ᱢᱮᱱᱟᱜᱼᱟ, ᱱᱚᱣᱟ ᱫᱚ ᱟᱹᱫᱤᱢ ᱰᱮᱵᱷᱞᱚᱯᱢᱮᱱᱴ ᱥᱳᱥᱟᱭᱴᱤ ᱨᱮᱱᱟᱜ ᱜᱮ ᱨᱤᱥᱤᱯᱴ ᱠᱟᱱᱟ᱾ ᱱᱚᱣᱟ ᱨᱤᱥᱤᱯᱴ ᱠᱚ ᱟᱵᱚ ᱵᱚ ᱧᱟᱢ ᱫᱟᱲᱮᱭᱟᱜᱼᱟ᱾ ᱱᱚᱣᱟ ᱨᱤᱥᱤᱯᱴ ᱨᱮ 12 ATG certificate ᱦᱚᱸ ᱤᱱᱠᱞᱩᱰ ᱢᱮᱱᱟᱜᱼᱟ᱾ ᱡᱟᱦᱟᱸᱭ ᱠᱚᱣᱟᱜ ᱴᱮᱠᱥ ᱠᱟᱴᱟᱜ ᱠᱟᱱᱟ, ᱡᱟᱦᱟᱸᱭ ᱠᱚ ᱴᱮᱠᱥ ᱥᱚᱨᱠᱟᱨ ᱵᱚ ᱮᱢᱟᱭ ᱠᱟᱱᱟ, ᱤᱱᱠᱟᱢ ᱴᱮᱠᱥ, ᱮᱱᱠᱷᱟᱱ ᱚᱱᱟ ᱤᱱᱠᱟᱢ ᱴᱮᱠᱥ ᱦᱚᱸ ᱟᱵᱚ ᱱᱚᱣᱟ ᱨᱚᱥᱤᱫ ᱵᱚ ᱥᱟᱵᱢᱤᱴ ᱫᱟᱲᱮᱭᱟᱜᱼᱟ, ᱡᱟᱦᱟᱸ ᱫᱚ ᱚᱱᱟᱨᱮ ᱴᱮᱠᱥ ᱦᱚᱸ ᱟᱯᱮᱭᱟᱜ ᱵᱚᱪᱚᱛᱚᱜ ᱛᱟᱯᱮᱭᱟ ᱟᱨ ᱥᱟᱶᱛᱟ ᱨᱮ ᱚᱱᱟ ᱯᱩᱭᱥᱟᱹ ᱦᱤᱡᱩᱜᱼᱟ ᱥᱚᱢᱟᱡᱽ ᱠᱟᱹᱢᱤ ᱞᱟᱹᱜᱤᱫ᱾ ᱮᱱᱠᱷᱟᱱ ᱱᱚᱝᱠᱟᱱᱟᱜ ᱨᱤᱥᱤᱯᱴ ᱦᱚᱸ ᱱᱚᱰᱮ ᱧᱟᱢᱚᱜᱚᱜᱼᱟ᱾ ᱟᱨ ᱡᱟᱦᱟᱸᱭ ᱠᱚ ᱚᱱᱞᱟᱭᱤᱱ ᱟᱯᱮ ᱴᱨᱟᱱᱥᱯᱷᱟᱨ ᱥᱟᱱᱟ ᱯᱮᱭᱟ, ᱮᱱᱠᱷᱟᱱ ᱚᱱᱞᱟᱭᱤᱱ ᱦᱚᱸᱯᱮ ᱴᱨᱟᱱᱥᱯᱷᱟᱨ ᱫᱟᱲᱮᱭᱟᱜᱼᱟ᱾ QR code ᱦᱚᱸ ᱱᱚᱣᱟ ᱡᱟᱹᱨᱤ ᱢᱮᱱᱟᱜᱼᱟ᱾ ᱮᱱᱠᱷᱟᱱ ᱟᱯᱮ ᱥᱟᱱᱟᱢ ᱫᱤᱥᱚᱢ ᱨᱤᱱ ᱜᱚᱢᱠᱮ ᱠᱚᱣᱟᱜ ᱤᱧ ᱱᱮᱦᱚᱨ ᱵᱚᱱᱟ, ᱮᱜᱮᱱ ᱤᱧ ᱨᱤᱠᱩᱭᱮᱥᱴ ᱵᱚᱱᱟ, ᱡᱮ ᱟᱯᱮ ᱟᱹᱫᱤᱢ ᱰᱮᱵᱷᱞᱚᱯᱢᱮᱱᱴ ᱥᱳᱥᱟᱭᱴᱤ ᱥᱟᱯᱳᱨᱴ ᱯᱮ᱾ ᱟᱹᱫᱤᱢ ᱰᱮᱵᱷᱞᱚᱯᱢᱮᱱᱴ ᱥᱳᱥᱟᱭᱴᱤ ᱡᱟᱦᱟᱸᱭ ᱠᱟᱹᱢᱤᱭᱮᱫᱼᱟ, ᱚᱱᱟ ᱜᱟᱹᱦᱤᱨ ᱨᱮ ᱵᱚᱞᱚᱱ ᱛᱟᱵᱚᱱ ᱯᱮ᱾ ᱪᱮᱫ ᱮ ᱠᱟᱹᱢᱤ ᱠᱟᱱᱟ, ᱪᱮᱫ ᱞᱮᱠᱟᱭ ᱠᱟᱹᱢᱤ ᱠᱟᱱᱟ, ᱱᱚᱣᱟ ᱵᱟᱰᱟᱭ ᱨᱮᱭᱟᱜ ᱨᱤᱠᱟᱹᱭ ᱛᱟᱵᱚᱱ ᱯᱮ᱾ ᱟᱨ ᱱᱚᱣᱟ ᱡᱷᱟᱲᱠᱷᱚᱸᱰ ᱥᱟᱶ ᱥᱟᱶᱛᱮ ᱯᱩᱨᱟᱹ ᱵᱷᱟᱨᱚᱛ ᱨᱤᱱ ᱦᱚᱲ ᱡᱚᱲᱟᱜ ᱨᱮᱱᱟᱜ ᱵᱚ ᱨᱤᱠᱟᱹᱭ ᱢᱟ᱾ ᱵᱟᱝᱠᱷᱟᱱ ᱦᱤᱡᱩᱜ ᱠᱟᱱ ᱫᱤᱱ ᱨᱮ ᱜᱩᱨᱩ ᱜᱚᱢᱠᱮ ᱚᱱᱮ ᱢᱮᱱ ᱠᱮᱫ ᱞᱮᱠᱟ, ᱟᱵᱚᱣᱟᱜ ᱟᱜᱟᱢ ᱢᱟ ᱵᱚᱛᱚᱨ ᱜᱮ ᱧᱮᱞᱚᱜ ᱠᱟᱱ᱾ ᱟᱵᱚ ᱠᱚ ᱪᱤᱨᱜᱟᱹᱞ ᱠᱟᱵᱚ ᱞᱟᱹᱜᱤᱫ ᱜᱮ ᱱᱚᱣᱟ ᱠᱚᱧ ᱞᱟᱹᱭ ᱠᱮᱜᱼᱟ᱾ ᱮᱸᱜᱟᱧ ᱠᱚ, ᱟᱹᱯᱩᱧ ᱠᱚ, ᱢᱟᱹᱭ ᱠᱚ, ᱵᱟᱹᱵᱩ ᱠᱚ, ᱡᱚᱛᱚ ᱜᱮ ᱫᱮ ᱱᱚᱣᱟ ᱠᱟᱛᱷᱟ ᱩᱭᱦᱟᱹᱨ ᱛᱟᱵᱚᱱ ᱯᱮ, ᱵᱟᱝᱠᱷᱟᱱ ᱫᱚᱵᱚ ᱦᱤᱨᱤᱡ ᱯᱟᱹᱥᱤᱨ ᱩᱛᱟᱹᱨᱚᱜᱼᱟ᱾ ᱛᱚᱵᱮ ᱥᱟᱱᱟᱢ ᱠᱚ ᱡᱚᱦᱟᱨ᱾ ᱱᱚᱣᱟ ᱤᱧᱟᱹᱜ ᱵᱷᱤᱰᱤᱭᱳ ᱥᱟᱸᱜᱮ ᱠᱷᱚᱱ ᱥᱟᱸᱜᱮ ᱦᱚᱲ ᱴᱷᱮᱱ ᱥᱮᱭᱟᱨ ᱛᱟᱵᱚᱱ ᱯᱮ᱾ ᱟᱨ ᱡᱟᱦᱟᱱᱟᱜ ᱯᱮ ᱩᱭᱦᱟᱹᱨ ᱟᱠᱟᱫ ᱫᱤᱥ ᱦᱩᱫᱤᱥ, ᱮᱱᱠᱷᱟᱱ ᱠᱚᱢᱮᱱᱴ ᱟᱯᱮ ᱛᱟᱵᱚ, ᱥᱟᱶᱛᱮ ᱤᱱᱵᱚᱠᱥ ᱨᱮ ᱱᱟᱢᱵᱟᱨ ᱛᱟᱦᱮᱱᱟ, ᱟᱯᱮ ᱚᱱᱟᱨᱮ ᱦᱳᱣᱟᱴᱥᱮᱯ ᱞᱮᱠᱟᱛᱮ ᱟᱯᱮᱭᱟᱜ ᱟᱭᱰᱤᱭᱳᱞᱚᱡᱤ ᱯᱮ ᱥᱮᱭᱟᱨ ᱫᱟᱲᱮᱭᱟᱜᱼᱟ᱾ ᱡᱚᱦᱟᱨ᱾